ᱵᱟᱰᱟᱭ ᱜᱮᱭᱟ ᱯᱮ ᱡᱟᱛᱨᱟ ᱡᱚᱜᱚᱛ ᱨᱮ ᱯᱨᱟᱭ ᱢᱮᱠᱥᱤᱢᱟᱢ ᱫᱚᱠᱚ ᱰᱨᱤᱝᱠᱥ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱚᱭᱦᱟ ᱠᱚ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱵᱞᱚᱜ ᱵᱷᱤᱰᱤᱭᱳ ᱫᱚ ᱵᱟᱝ ᱠᱟᱱᱟ, ᱥᱮ ᱢᱤᱭᱩᱡᱤᱠ ᱵᱷᱤᱰᱤᱭᱳ ᱦᱚᱸ ᱵᱟᱝ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱢᱤᱫᱴᱟᱝ ᱜᱟᱞᱢᱟᱨᱟᱣ ᱠᱟᱱ ᱛᱟᱵᱚᱱᱟ, ᱦᱮᱸ ᱥᱮ᱾ ᱱᱚᱣᱟ ᱜᱟᱞᱢᱟᱨᱟᱣ ᱫᱚ ᱱᱟᱦᱟᱜ, ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱡᱮ ᱥᱟᱹᱨᱤᱜᱮ ᱡᱮ ᱦᱟᱺᱰᱤ ᱯᱟᱹᱨᱣᱟᱹ ᱛᱮ ᱡᱤᱣᱤ ᱪᱟᱞᱟᱣ ᱫᱟᱲᱮᱭᱟᱜᱼᱟ? ᱥᱟᱹᱨᱤᱜᱮ ᱯᱟᱹᱨᱣᱟᱹ ᱛᱮ ᱦᱚᱲ ᱠᱚ ᱜᱚᱡ ᱫᱟᱲᱮᱭᱟᱜᱼᱟ? ᱥᱟᱹᱨᱤᱜᱮ ᱦᱟᱺᱰᱤ ᱯᱟᱹᱨᱣᱟᱹ ᱛᱮ ᱦᱚᱲ ᱵᱚᱱ ᱜᱩᱡᱩᱜ ᱠᱟᱱ ᱜᱮᱭᱟ? ᱛᱚ ᱱᱚᱣᱟ ᱤᱫᱤ ᱠᱟᱛᱮ ᱜᱮ ᱱᱟᱦᱟᱜ ᱵᱚᱱ ᱜᱟᱞᱢᱟᱨᱟᱣᱟ᱾ ᱱᱚᱣᱟ ᱢᱟᱲᱟᱝ ᱛᱮᱵᱚᱱ ᱧᱮᱞ ᱟᱠᱟᱫ ᱵᱚᱱ, ᱵᱟᱰᱟᱭ ᱟᱠᱟᱫ ᱵᱚᱱ, ᱟᱵᱚ ᱡᱷᱚᱛᱚ ᱠᱷᱚᱱᱟᱜ ᱢᱟᱱᱮ ᱥᱩᱯᱟᱨᱥᱴᱟᱨ ᱠᱚᱢᱮᱰᱤᱭᱟᱱ ᱫᱟᱫᱟ ᱵᱤᱠᱨᱚᱢ ᱢᱟᱱᱰᱤ ᱛᱟᱹᱠᱤᱱ ᱠᱤᱱ ᱵᱚᱸᱜᱟ ᱛᱟᱞᱟᱭᱮᱱᱟ᱾ ᱠᱤᱱᱛᱩ ᱪᱤᱠᱟᱹ ᱛᱮᱠᱤᱱ ᱵᱚᱸᱜᱟ ᱛᱟᱞᱟᱭᱮᱱᱟ, ᱱᱚᱣᱟ ᱢᱟ ᱱᱟᱦᱟᱜ ᱠᱤᱪᱷᱩ ᱜᱟᱱ ᱦᱚᱲ ᱵᱚᱱ ᱵᱟᱰᱟᱭ ᱟᱠᱟᱫ ᱟᱨ ᱠᱤᱪᱷᱩ ᱜᱟᱱ ᱦᱚᱲ ᱛᱚ ᱵᱟᱵᱚᱱ ᱵᱟᱰᱟᱭ ᱟᱠᱟᱫ᱾ ᱠᱤᱱᱛᱩ ᱚᱱᱟ ᱵᱟᱨᱮᱛᱮ ᱨᱚᱲ ᱛᱮᱦᱚᱸ ᱱᱟᱦᱟᱜ ᱟᱡ ᱨᱮᱱ ᱯᱷᱮᱱ ᱠᱚ ᱱᱟᱦᱟᱜ ᱟᱹᱰᱤ ᱜᱟᱱ, ᱟᱹᱰᱤ ᱠᱤᱪᱷᱩ ᱱᱟᱦᱟᱜ ᱡᱚᱞᱚᱱ ᱠᱚ ᱵᱩᱡᱷᱟᱹᱣᱟ᱾ ᱚᱱᱟᱛᱮ ᱱᱟᱦᱟᱜ ᱠᱤᱪᱷᱩ ᱜᱟᱱ ᱦᱚᱲ ᱫᱚ ᱵᱟᱠᱚ ᱞᱟᱹᱭ ᱞᱮᱫ ᱜᱮᱭᱟ ᱪᱮᱫ ᱠᱷᱟᱹᱛᱤᱨ ᱮ ᱵᱚᱸᱜᱟ ᱛᱟᱞᱟᱭᱮᱱᱟ, ᱟᱨ ᱠᱤᱪᱷᱩ ᱜᱟᱱ ᱦᱚᱲ ᱫᱚ ᱱᱟᱦᱟᱜ ᱠᱚ ᱞᱟᱹᱭ ᱥᱚᱫᱚᱨ ᱠᱮᱫ ᱜᱮᱭᱟ ᱱᱟᱦᱟᱜ ᱪᱮᱫ ᱠᱷᱟᱹᱛᱤᱨ ᱮ ᱵᱚᱸᱜᱟ ᱛᱟᱞᱟᱭᱮᱱᱟ᱾ ᱦᱮᱸ, ᱡᱟᱦᱟᱸ ᱯᱟᱨᱚᱢ ᱟᱠᱟᱱ ᱠᱟᱛᱷᱟ ᱠᱚᱫᱚ ᱱᱟᱦᱟᱜ ᱯᱟᱨᱚᱢᱮᱱᱟ᱾ ᱛᱚ ᱡᱟᱦᱟᱱᱟᱜ ᱨᱤᱥᱮᱱᱴᱞᱤ, ᱡᱟᱦᱟᱱᱟᱜ ᱱᱚᱜᱼᱚᱭ ᱦᱚᱞᱟ ᱢᱟᱦᱫᱮᱨ ᱜᱮ ᱱᱟᱦᱟᱜ ᱟᱵᱚ ᱡᱟᱛᱨᱟ ᱡᱚᱜᱚᱛ ᱨᱤᱱᱤᱡ ᱠᱚᱢᱮᱰᱤᱭᱟᱱ ᱦᱚᱪᱚ ᱫᱟᱫᱟ ᱱᱟᱦᱟᱜ, ᱨᱚᱵᱤ ᱜᱮ ᱱᱟᱦᱟᱜ ᱧᱩᱛᱩᱢ ᱛᱟᱭ ᱫᱚ, ᱟᱨ ᱟᱹᱞᱤᱧ ᱫᱚ ᱱᱟᱦᱟᱜ ᱢᱚᱭᱛᱚᱨ ᱢᱚᱭᱛᱚᱨ ᱜᱮᱞᱤᱧ ᱦᱚᱯᱚᱦᱚᱜᱼᱟ᱾ ᱛᱚ ᱩᱱᱤ ᱦᱟᱞᱮ ᱜᱮ ᱱᱟᱦᱟᱜ ᱦᱚᱥᱯᱤᱴᱟᱞ ᱨᱮ ᱛᱟᱦᱮᱸ ᱠᱟᱱᱟᱭ᱾ ᱛᱚ ᱟᱹᱰᱤ ᱥᱤᱨᱤᱭᱟᱥ ᱜᱮ ᱨᱩᱣᱟᱹᱜ ᱠᱟᱱ ᱛᱟᱦᱮᱱᱟᱭ᱾ ᱛᱚ ᱡᱟᱦᱳ, ᱪᱟᱸᱫᱚ ᱵᱚᱸᱜᱟ ᱦᱟᱜ ᱫᱟᱭᱟ, ᱪᱟᱸᱫᱚ ᱵᱚᱸᱜᱟ ᱦᱟᱜ ᱫᱩᱞᱟᱹᱲ, ᱪᱟᱸᱫᱚ ᱵᱚᱸᱜᱟ ᱦᱟᱜ ᱛᱷᱩᱢ, ᱛᱚ ᱡᱟᱦᱳ ᱱᱤᱛᱚᱜ ᱱᱟᱦᱟᱜ ᱠᱤᱪᱷᱩ ᱫᱚ ᱱᱟᱦᱟᱜ ᱯᱷᱟᱨᱪᱟ ᱠᱟᱛᱮ ᱱᱟᱦᱟᱜ ᱚᱲᱟᱜ ᱛᱮᱠᱤᱱ ᱨᱩᱣᱟᱹᱲ ᱠᱟᱱᱟ᱾ ᱟᱨ ᱱᱤᱛᱚᱜ ᱫᱚ ᱱᱟᱦᱟᱜ ᱢᱚᱴᱟᱢᱩᱴᱤ ᱱᱟᱦᱟᱜ ᱱᱟᱯᱟᱭ ᱠᱚᱱᱰᱤᱥᱚᱱ ᱥᱮᱱ ᱦᱤᱡᱩᱜ ᱞᱮᱠᱟ ᱠᱤᱱ ᱧᱮᱞᱚᱜ ᱠᱟᱱᱟ᱾ ᱛᱚ ᱟᱹᱠᱤᱱ ᱜᱮ ᱱᱟᱦᱟᱜ ᱟᱹᱠᱤᱱᱟᱜ ᱢᱚᱪᱟ ᱛᱮᱜᱮ ᱠᱤᱱ ᱞᱟᱹᱭ ᱥᱚᱫᱚᱨ ᱟᱠᱟᱫᱼᱟ ᱡᱮ ᱦᱟᱺᱰᱤ ᱯᱟᱹᱨᱣᱟᱹ, ᱡᱟᱦᱟᱱᱟᱜ ᱰᱨᱤᱝᱠᱥ ᱵᱮᱵᱷᱟᱨ ᱠᱟᱛᱮ ᱱᱟᱦᱟᱜ ᱟᱹᱠᱤᱱ ᱱᱚᱣᱟ ᱚᱵᱚᱥᱛᱟ ᱨᱮᱠᱤᱱ ᱥᱮᱴᱮᱨ ᱟᱠᱟᱱᱟ᱾ ᱛᱚ ᱦᱚᱲ ᱴᱷᱮᱱ ᱦᱚᱸᱠᱤᱱ ᱞᱟᱹᱭ ᱥᱚᱫᱚᱨ ᱠᱮᱜᱼᱟ ᱡᱮ ᱱᱚᱣᱟ ᱫᱚ ᱟᱞᱚᱵᱚᱱ ᱵᱮᱵᱷᱟᱨ ᱢᱟ, ᱦᱟᱺᱰᱤ ᱯᱟᱹᱨᱣᱟᱹ ᱠᱚᱫᱚ ᱵᱟᱹᱲᱤᱡ ᱡᱤᱱᱤᱥ ᱠᱟᱱᱟ᱾ ᱚᱱᱟ ᱦᱟᱺᱰᱤ ᱯᱟᱹᱨᱣᱟᱹ ᱵᱮᱵᱷᱟᱨ ᱠᱷᱟᱹᱛᱤᱨ ᱜᱮ ᱱᱟᱦᱟᱜ ᱟᱹᱠᱤᱱᱟᱜ ᱚᱵᱚᱥᱛᱟ ᱫᱚ ᱚᱱᱠᱟ ᱦᱩᱭ ᱞᱮᱱᱟ᱾ ᱛᱚ ᱫᱮᱞᱟ ᱟᱹᱠᱤᱱᱟᱜ ᱠᱞᱤᱯᱥ ᱠᱟᱹᱴᱤᱡ ᱵᱚᱱ ᱧᱮᱞ ᱧᱚᱜ ᱞᱮᱜᱮ᱾ ᱚᱵᱚᱥᱥᱳᱭ ᱜᱟᱹᱞᱛᱤ ᱫᱚ ᱯᱟᱞᱮ ᱤᱧᱟᱹᱜ ᱠᱟᱱ ᱜᱮᱭᱟ᱾ ᱪᱮᱫ ᱠᱚᱪᱚ ᱚᱱᱠᱟᱱᱟᱜ ᱜᱟᱹᱞᱛᱤ ᱠᱟᱹᱢᱤ ᱠᱟᱜ ᱟᱹᱧ᱾ ᱢᱮᱱᱫᱚ ᱥᱟᱹᱨᱤ ᱠᱟᱛᱷᱟᱧ ᱞᱟᱹᱭᱮᱜᱼᱟ, ᱵᱟᱰᱟᱭ ᱜᱮᱭᱟ ᱯᱮ ᱡᱟᱛᱨᱟ ᱡᱚᱜᱚᱛ ᱨᱮ ᱯᱨᱟᱭ ᱢᱮᱠᱥᱤᱢᱟᱢ ᱫᱚᱠᱚ ᱰᱨᱤᱝᱠᱥ ᱟᱠᱚ᱾ ᱟᱫᱚ ᱤᱧ ᱢᱟ ᱠᱟᱹᱴᱤᱡ ᱤᱧ ᱯᱷᱮᱢᱟᱥ ᱧᱚᱜ ᱜᱮᱭᱟ᱾ ᱟᱫᱚ ᱟᱸᱜᱟ ᱟᱠᱟᱱ ᱥᱮ ᱦᱟᱹᱱᱤ ᱦᱚᱦᱚᱣᱟᱢᱟ, ᱱᱟᱹᱭ ᱦᱚᱦᱚᱣᱟᱢᱟ, ᱵᱟᱝᱟ ᱢᱮᱱᱛᱮ ᱢᱟ ᱵᱟᱢ ᱢᱮᱱ ᱫᱟᱲᱮᱭᱟᱜᱼᱟ, ᱟᱠᱚᱨᱮᱱ ᱤᱧ ᱨᱮᱱ ᱯᱷᱮᱱ ᱠᱟᱱᱟ ᱠᱚ᱾ ᱟᱫᱚ ᱚᱱᱮ ᱚᱱᱠᱟ ᱤᱫᱤ ᱠᱟᱛᱮ ᱚᱱᱟ ᱫᱚ ᱵᱟᱹᱭ ᱵᱟᱹᱭ ᱛᱮ ᱚᱱᱟ ᱫᱚ ᱰᱷᱮᱨ ᱤᱫᱤᱜ ᱠᱟᱱᱟ᱾ ᱟᱫᱚ ᱚᱱᱟ ᱨᱮᱱᱟᱜ ᱯᱚᱨᱤᱱᱟᱢ ᱱᱤᱛᱚᱜ ᱤᱧᱤᱧ ᱵᱷᱳᱜᱽ ᱟᱠᱟᱫ᱾ ᱟᱵᱚᱭᱤᱡ ᱦᱚᱸ ᱢᱤᱫᱴᱟᱝ ᱡᱟᱛᱨᱟ ᱡᱚᱜᱚᱛ ᱨᱤᱱᱤᱡ, ᱩᱱᱤ ᱦᱚᱸ ᱵᱮᱥᱴ ᱠᱚᱢᱮᱰᱤᱭᱟᱱ ᱠᱟᱱ ᱛᱟᱦᱮᱸᱫ, ᱡᱟᱦᱟᱸᱭ ᱠᱤ ᱵᱤᱠᱨᱚᱢ ᱴᱩᱰᱩ, ᱡᱟᱦᱟᱸᱭ ᱠᱤ ᱴᱷᱚᱯᱚᱝ ᱴᱩᱰᱩ ᱛᱮᱠᱚ ᱵᱟᱲᱟᱭ ᱞᱮᱫᱮᱭᱟ, ᱩᱱᱤᱭᱟᱜ ᱦᱚᱸ ᱱᱤᱭᱟᱹ ᱯᱚᱨᱤᱥᱛᱷᱤᱛᱤ ᱜᱮ ᱦᱩᱭ ᱞᱮᱱᱟ᱾ ᱛᱚ ᱩᱱᱤ ᱢᱟ ᱟᱵᱚ ᱠᱚ ᱵᱟᱹᱜᱤ ᱠᱟᱛᱮ ᱥᱚᱨᱚᱜᱽ ᱥᱮᱨᱢᱟ ᱨᱮ ᱠᱚᱭᱚᱜ ᱟᱠᱟᱫ ᱵᱚᱱᱟᱭ᱾ ᱟᱫᱚ ᱤᱧ ᱦᱚᱸ ᱚᱱᱟ ᱠᱚᱧ ᱩᱭᱦᱟᱹᱨᱮᱫ ᱠᱷᱟᱱ ᱫᱚ ᱟᱹᱰᱤ ᱫᱩᱠ ᱤᱧ ᱵᱩᱡᱷᱟᱹᱣᱮᱫ᱾ ᱤᱧ ᱫᱚᱧ ᱪᱟᱸᱫᱚ ᱵᱚᱸᱜᱟᱧ ᱦᱚᱦᱚᱭ ᱠᱟᱱᱟ, ᱚᱱᱟ ᱠᱚᱫᱚ ᱟᱞᱚ ᱦᱩᱭᱩᱜ ᱢᱟ, ᱱᱚᱣᱟ ᱠᱚ ᱡᱤᱱᱤᱥ ᱴᱳᱴᱟᱞᱤᱧ ᱵᱚᱱᱫ ᱩᱛᱟᱹᱨᱮᱫ ᱠᱟᱱᱟ᱾ ᱞᱚᱜᱚᱱ ᱛᱮ ᱤᱧ ᱵᱮᱥ ᱵᱟᱧᱪᱟᱜ ᱢᱟ᱾ ᱟᱨ ᱟᱵᱚ ᱠᱚᱦᱚᱸ ᱚᱱᱠᱟ ᱜᱮ ᱥᱟᱶ ᱡᱚᱴᱟᱣ ᱵᱚ ᱛᱟᱦᱮᱸ ᱠᱚᱜ ᱢᱟ᱾ ᱱᱚᱜᱼᱚ ᱱᱚᱝᱠᱟ ᱛᱟᱵᱚᱱ ᱠᱤᱱ ᱞᱟᱹᱭ ᱥᱚᱫᱚᱨ ᱠᱮᱜᱼᱟ᱾ ᱚᱱᱟᱛᱮ ᱫᱚᱦᱲᱟ ᱛᱮ ᱤᱧ ᱞᱟᱹᱭ ᱥᱚᱫᱚᱨ ᱥᱟᱱᱟᱧ ᱠᱟᱱᱟ ᱡᱮ ᱱᱤᱛᱚᱜ ᱫᱷᱟᱹᱵᱤᱡ ᱛᱮ ᱟᱵᱚ ᱥᱟᱱᱛᱟᱲ ᱠᱚ ᱱᱟᱦᱟᱜ ᱡᱟᱦᱟᱸ ᱛᱤᱱᱟᱹᱜ ᱠᱚ ᱟᱨᱴᱤᱥᱴ ᱠᱤᱝᱵᱟ ᱥᱟᱫᱷᱟᱨᱚᱱ ᱦᱚᱲ ᱠᱚᱦᱚᱸ ᱡᱟᱦᱟᱸ ᱜᱮ ᱱᱟᱦᱟᱜ ᱱᱚᱣᱟ ᱦᱟᱺᱰᱤ ᱯᱟᱹᱣᱨᱟᱹ ᱡᱟᱹᱥᱛᱤ ᱵᱚᱱ ᱵᱮᱵᱷᱟᱨᱮᱜᱼᱟ, ᱯᱞᱤᱡᱽ ᱫᱟᱭᱟ ᱠᱟᱛᱮ ᱡᱮ ᱱᱚᱣᱟ ᱫᱚᱵᱚᱱ ᱠᱚᱢ ᱢᱟ᱾ ᱫᱟᱲᱮᱭᱟᱜ ᱠᱷᱟᱱ ᱵᱚᱱ ᱵᱚᱱᱫ ᱩᱛᱟᱹᱨ ᱛᱮᱦᱚᱸ ᱵᱚᱱ ᱜᱟᱱᱚᱜ ᱜᱮᱭᱟ᱾ ᱱᱚᱣᱟ ᱫᱚ ᱵᱚᱱᱫ ᱩᱛᱟᱹᱨ ᱞᱮᱠᱷᱟᱱ ᱫᱚ ᱪᱮᱫ ᱦᱚᱸ ᱵᱟᱭ ᱠᱷᱚᱛᱤᱭᱟ᱾ ᱟᱵᱚ ᱤᱱᱰᱟᱥᱴᱨᱤ ᱨᱮ ᱱᱟᱦᱟᱜ ᱱᱤᱛᱚᱜ ᱟᱵᱚ ᱥᱟᱱᱛᱟᱲ ᱯᱷᱤᱞᱢ ᱤᱱᱰᱟᱥᱴᱨᱤ ᱨᱮ ᱱᱤᱛᱚᱜ ᱫᱷᱟᱹᱵᱤᱡ ᱦᱚᱸ ᱢᱮᱱᱟᱜ ᱠᱚᱜᱮᱭᱟ ᱚᱱᱠᱟᱱ ᱧᱩᱧᱩ ᱦᱚᱲ, ᱟᱨ ᱠᱤᱪᱷᱩ ᱦᱚᱲ ᱫᱚ ᱱᱟᱦᱟᱜ ᱠᱚ ᱵᱟᱹᱜᱤ ᱟᱠᱟᱜᱼᱟ᱾ ᱡᱟᱦᱟᱸ ᱛᱤᱱᱟᱹᱜ ᱠᱚ ᱵᱟᱹᱜᱤ ᱟᱠᱟᱫ ᱩᱱᱠᱩ ᱫᱚ ᱥᱟᱨᱦᱟᱣ ᱤᱧ ᱪᱟᱞ ᱟᱠᱚ ᱠᱟᱱᱟ, ᱟᱨ ᱡᱟᱦᱟᱸ ᱛᱤᱱᱟᱹᱜ ᱱᱟᱦᱟᱜ ᱵᱟᱠᱚ ᱵᱟᱹᱜᱤ ᱟᱠᱟᱫ ᱩᱱᱠᱩ ᱨᱤᱠᱩᱭᱮᱥᱴ ᱠᱚᱣᱟᱹᱧ, ᱱᱮᱦᱚᱨ ᱠᱚᱣᱟᱹᱧ, ᱯᱞᱤᱡᱽ ᱱᱚᱣᱟ ᱯᱟᱹᱨᱣᱟᱹ ᱰᱨᱤᱝᱠ ᱠᱷᱚᱱᱟᱜ ᱫᱚ ᱥᱟᱺᱜᱤᱧ ᱨᱮᱵᱚᱱ ᱛᱟᱦᱮᱱ ᱢᱟ ᱟᱨ ᱟᱵᱚᱣᱟᱜ ᱡᱤᱭᱚᱱ ᱱᱟᱯᱟᱭ ᱛᱮᱵᱚᱱ ᱠᱷᱟᱸᱰᱟᱣ ᱢᱟ᱾ ᱦᱚᱪᱚ ᱫᱟᱫᱟ ᱱᱟᱦᱟᱜ ᱱᱤᱛᱚᱜ ᱱᱟᱦᱟᱜ ᱱᱟᱯᱟᱭ ᱠᱚᱱᱰᱤᱥᱚᱱ ᱛᱮ ᱦᱤᱡᱩᱜ ᱠᱟᱱᱟᱭ ᱱᱟᱦᱟᱜ᱾ ᱛᱚ ᱟᱥᱚᱜ ᱟᱹᱧ ᱤᱧ ᱦᱚᱸ ᱡᱮ ᱦᱚᱪᱚ ᱫᱟᱫᱟ ᱱᱟᱯᱟᱭ ᱨᱩᱣᱟᱹᱲᱚᱜ ᱢᱟᱭ᱾ ᱟᱹᱞᱤᱧ ᱫᱚ ᱢᱚᱭᱛᱚᱨ, ᱟᱡ ᱦᱚᱸ ᱨᱚᱵᱤ, ᱤᱧ ᱦᱚᱸ ᱨᱚᱵᱤ᱾ ᱟᱫᱚ ᱚᱱᱟ ᱠᱷᱟᱹᱛᱤᱨ ᱤᱧᱤᱧ ᱟᱥᱚᱜᱼᱟ ᱡᱮ ᱵᱮᱥᱚᱜ ᱢᱟᱭ᱾ ᱥᱮᱫᱟᱭ ᱦᱚᱲᱟᱜ ᱠᱟᱛᱷᱟ ᱞᱮᱠᱟᱛᱮ, ᱢᱤᱫ ᱯᱷᱩᱲᱩᱜ ᱮᱢ ᱧᱩᱭᱟ, ᱨᱟᱱ ᱞᱮᱠᱟᱭ ᱠᱟᱹᱢᱤᱭᱟ᱾ ᱵᱟᱨ ᱯᱷᱩᱲᱩᱜ ᱮᱢ ᱧᱩᱭᱟ, ᱵᱚᱸᱜᱟ ᱵᱩᱨᱩ ᱠᱚ ᱵᱟᱹᱲᱤᱡᱚᱜᱼᱟ᱾ ᱯᱮ ᱯᱷᱩᱲᱩᱜ ᱮᱢ ᱧᱩᱭᱟ, ᱛᱚ ᱟᱢ ᱦᱚᱸᱢ ᱵᱟᱹᱲᱤᱡ ᱪᱟᱵᱟᱜᱼᱟ᱾ ᱚᱱᱟᱛᱮ ᱵᱚᱭᱦᱟ, ᱦᱟᱺᱰᱤ ᱯᱟᱹᱣᱨᱟᱹ ᱫᱚ ᱟᱞᱚᱵᱚᱱ ᱧᱩᱭ ᱢᱟ᱾ ᱦᱟᱺᱰᱤ ᱯᱟᱹᱣᱨᱟᱹ ᱠᱷᱚᱱᱟᱜ ᱫᱚ ᱥᱟᱺᱜᱤᱧ ᱨᱮᱵᱚᱱ ᱛᱟᱦᱮᱱ ᱠᱷᱟᱱ ᱜᱮ ᱵᱷᱟᱹᱜᱤᱭᱟ᱾ ᱢᱟ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱯᱮ, ᱟᱨ ᱥᱚᱠᱛᱚ ᱯᱮ ᱠᱩᱥᱤᱭᱟᱜ ᱠᱟᱱ ᱠᱷᱟᱱ ᱫᱚ ᱥᱮᱭᱟᱨ ᱩᱛᱟᱹᱨ ᱯᱮ ᱦᱚᱲ ᱴᱷᱮᱱ᱾ ᱱᱤᱭᱟᱹ ᱢᱮᱱ ᱠᱟᱛᱮ ᱜᱮ ᱵᱷᱤᱰᱤᱭᱳᱧ ᱢᱩᱪᱟᱹᱫᱮᱜᱼᱟ᱾